ᱡᱚᱦᱟᱨ ᱜᱮ, ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱫᱮᱞᱟ ᱵᱚᱱ ᱛᱮᱦᱮᱧ ᱢᱤᱫᱴᱮᱱ ᱡᱤᱢᱱᱟᱥᱴᱤᱠ ᱰᱟᱱᱥᱟᱨᱟᱜ ᱵᱮᱠ ᱵᱷᱚᱞᱴ ᱤᱧ ᱩᱫᱩᱜ ᱟᱵᱚᱱ ᱠᱟᱱᱟ ᱱᱚᱣᱟ ᱵᱷᱤᱰᱤᱭᱳ ᱨᱮᱫᱚ᱾ ᱟᱫᱚ ᱩᱱᱤ ᱵᱮᱠ ᱵᱷᱚᱞᱴ ᱚᱠᱟ ᱞᱮᱠᱟᱭ ᱢᱟᱨᱟᱣ ᱮᱫᱟ, ᱫᱮᱞᱟ ᱵᱚᱱ ᱛᱚᱵᱮ ᱵᱚᱱ ᱱᱤᱛᱚᱜ ᱵᱚᱱ ᱧᱮᱞᱮᱭᱟ᱾ ᱛᱚᱵᱮ ᱱᱩᱭ ᱠᱚᱲᱟ ᱫᱚ ᱦᱟᱹᱱᱤ ᱦᱟᱲᱟᱭ ᱛᱤᱸᱜᱩ ᱟᱠᱟᱱᱟ, ᱛᱤᱸᱜᱩ ᱠᱟᱛᱮ ᱟᱹᱪᱩᱨᱚᱜ ᱠᱟᱱᱟ ᱟᱨ ᱟᱹᱪᱩᱨᱮᱱᱟᱭ ᱟᱨ ᱮ ᱫᱟᱹᱲ ᱟᱹᱜᱩᱭᱮᱫᱟ᱾ ᱵᱟᱹᱭ ᱵᱟᱹᱭ ᱛᱮᱭ ᱫᱟᱹᱲ ᱟᱹᱜᱩᱭᱮᱫ ᱠᱟᱱᱟ ᱟᱨ ᱫᱟᱹᱲ ᱟᱹᱜᱩᱭ ᱠᱟᱛᱮ ᱩᱱᱤ ᱫᱚ ᱥᱟᱭᱤᱰ ᱵᱷᱚᱞᱴ ᱮ ᱢᱟᱨᱟᱣ ᱠᱮᱫᱟ᱾ ᱧᱮᱞ ᱠᱮᱫᱮᱭᱟᱵᱚᱱ ᱚᱠᱟ ᱞᱮᱠᱟ ᱥᱟᱭᱤᱰ ᱵᱷᱚᱞᱴ ᱢᱟᱨᱟᱣ ᱠᱟᱛᱮ ᱥᱤᱫᱷᱟᱹ ᱵᱮᱠ ᱵᱷᱚᱞᱴ ᱮ ᱢᱟᱨᱟᱣ ᱠᱮᱫᱟ᱾ ᱟᱨ ᱵᱮᱠ ᱵᱷᱚᱞᱴ ᱢᱟᱨᱟᱣ ᱠᱟᱛᱮ ᱩᱱᱤ ᱵᱚᱱ ᱧᱮᱞ ᱧᱟᱢᱮ ᱠᱟᱱᱟ ᱥᱤᱫᱷᱟᱹ ᱠᱷᱟᱲᱮ ᱜᱮᱭ ᱛᱤᱸᱜᱩᱭᱮᱱᱟ ᱟᱨ ᱛᱤᱸᱜᱩ ᱠᱟᱛᱮᱭ ᱫᱚᱱ ᱟᱹᱪᱩᱨᱮᱱᱟ᱾ ᱟᱨ ᱩᱱᱤ ᱫᱚ ᱥᱟᱱᱟᱢ ᱦᱚᱲᱮ ᱨᱟᱹᱥᱠᱟᱹ ᱛᱮ ᱦᱟᱭ ᱦᱟᱭ ᱵᱟᱭ ᱵᱟᱭ ᱟᱫ ᱵᱚᱱᱟ᱾ ᱟᱨ ᱱᱚᱝᱠᱟ ᱛᱮ ᱟᱹᱪᱩᱨ ᱠᱟᱛᱮ ᱩᱱᱤ ᱠᱚᱲᱟ ᱫᱚ ᱟᱨᱦᱚᱸ ᱮ ᱨᱩᱣᱟᱹᱲ ᱪᱟᱞᱟᱣ ᱮᱱᱟ᱾ ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱜ ᱠᱟᱱ ᱠᱷᱟᱡ ᱫᱚ ᱞᱟᱭᱤᱠ ᱟᱵᱚᱱ, ᱪᱮᱱᱮᱞ ᱵᱚᱱ ᱥᱟᱵᱥᱠᱨᱟᱭᱤᱵᱟ ᱟᱨ ᱵᱷᱤᱰᱤᱭᱳ ᱵᱚᱱ ᱥᱮᱭᱟᱨᱟ᱾ ᱢᱟ ᱮᱱᱠᱷᱟᱱ ᱡᱚᱦᱟᱨ ᱜᱮ᱾